ᱯᱟᱨ, ᱵᱟᱞᱟᱭᱟᱢ, ᱵᱚᱱᱫᱷᱩᱭᱟᱢ, ᱥᱚᱱᱫᱚᱲᱤ, ᱥᱚᱱᱫᱚᱭ ᱠᱚᱨᱞᱮ ᱠᱮᱦᱤ ᱵᱤ ᱱᱟᱭ ᱨᱚᱦᱤ ᱯᱟᱨᱢᱮ, ᱥᱚᱛᱚᱱᱤ᱾ ᱟᱨᱮ, ᱵᱤᱡᱮ ᱥᱚᱱᱤᱵᱟᱨ ᱯᱟᱱᱤ ᱱᱤ ᱛᱚ ᱯᱟᱱᱤ ᱱᱤ ᱱᱟᱭ ᱞᱟᱜᱤᱭᱟ, ᱥᱚᱱᱫᱤ ᱥᱚᱱᱫᱚᱲᱤ ᱠᱚᱨ ᱯᱟᱨᱢᱮ ᱠᱤ? ᱮᱭ ᱯᱟᱱᱤ ᱨᱚᱦᱤᱛᱤᱭᱟ ᱵᱚᱞᱮ ᱡᱟᱭᱠᱚᱨ ᱥᱚᱱᱫᱚᱲᱤ ᱥᱚᱱᱫᱤ ᱠᱚᱨᱪᱚᱱ᱾ ᱱᱟᱭ ᱛᱚ ᱠᱮᱦᱤ ᱵᱤ ᱱᱟᱭ ᱨᱚᱦᱤ ᱢᱮ, ᱥᱚᱛᱚ ᱠᱚᱛᱷᱟ ᱱᱟᱭ ᱨᱚᱦᱤ ᱯᱟᱨᱢᱮ᱾ ᱮᱭ ᱯᱟᱱᱤ ᱥᱚᱵᱫᱟ ᱵᱚᱞᱮ ᱟᱱᱤᱪᱚᱱ ᱵᱚᱦᱩ ᱠᱟᱠᱮ᱾ ᱢᱩᱛᱤ ᱫᱮᱵᱮ ᱮᱭ ᱜᱟᱨ ᱜᱟᱨ, ᱠᱮᱦᱤ ᱵᱤ ᱱᱟᱭ ᱨᱚᱦᱤ᱾ ᱟᱨᱮ, ᱱᱟ ᱢᱟᱱᱰᱤ ᱜᱮ ᱩᱛᱩ ᱜᱮ ᱵᱟᱹᱱᱩᱜ ᱞᱟᱜᱮ ᱱᱤᱢᱤᱱ ᱟᱞᱮ ᱚᱞᱮ ᱜᱚᱯᱚᱱ ᱫᱮ ᱛᱟᱱᱟ᱾ ᱚᱣᱟᱜ ᱨᱮᱱ ᱦᱚᱲ ᱠᱚ ᱚᱜᱮ᱾ ᱦᱚᱞᱟᱭ ᱛᱮ, ᱱᱟ ᱨᱮᱸᱜᱮᱡ ᱛᱮ ᱦᱚᱱ ᱠᱚ ᱢᱮᱱᱟᱜ ᱠᱚᱣᱟ, ᱱᱟ ᱪᱤᱱᱟᱜ ᱞᱮ ᱪᱤᱠᱟᱹ ᱞᱮᱠᱟ? ᱢᱟᱱᱰᱤ ᱩᱛᱩᱭ ᱛᱮᱭᱟᱜ ᱨᱮᱭᱚ᱾ ᱠᱟᱡᱤ ᱠᱚ ᱱᱤᱢᱤᱱ ᱟᱞᱮ ᱦᱚ ᱠᱚ ᱜᱚᱸᱫᱮ ᱞᱮ ᱛᱟᱱᱟ, ᱱᱟ ᱢᱤᱥᱤᱝ ᱪᱤᱱᱟᱜ ᱯᱮ ᱪᱤᱠᱟᱹ ᱛᱟᱱᱟ? ᱫᱟᱜ ᱢᱟᱨ ᱱᱤᱢᱤᱱ ᱥᱟᱱᱤᱧᱮ ᱛᱮ ᱞᱮ ᱟᱹᱜᱩᱭᱮ ᱫᱟᱛ ᱠᱮ ᱛᱮ ᱜᱟᱲᱟ ᱛᱮ ᱚᱲᱟ ᱠᱮ ᱛᱮ ᱟᱵᱩᱝ ᱠᱮ ᱛᱮ ᱢᱟᱱᱰᱤ ᱩᱛᱩᱭᱮ ᱞᱮ ᱪᱤᱱᱛᱟᱹ ᱞᱮ ᱯᱟᱭᱴᱤ ᱦᱚ ᱠᱚ ᱟᱞᱮ ᱥᱮᱱᱚᱜ ᱠᱟᱠᱚ ᱫᱟᱹᱭᱤ ᱛᱮ ᱱᱟ᱾ ᱫᱟᱜ ᱮᱢ ᱱᱟᱢ ᱠᱮᱨᱮ ᱱᱟᱠ ᱫᱟ ᱢᱟᱱᱰᱤ᱾ ᱟᱢᱫᱚᱢ ᱪᱤᱠᱟᱹᱭᱮᱢ ᱮᱢᱟ ᱠᱚᱣᱟ? ᱚᱠᱚᱭ ᱠᱚᱯᱮ ᱠᱟᱡᱤ ᱞᱮᱫ ᱠᱚᱣᱟ ᱱᱮᱱ ᱫᱟᱜ ᱞᱟᱹᱜᱤᱫ? ᱱᱮᱱ ᱫᱟᱜ ᱞᱟᱹᱜᱤᱫ ᱥᱚᱨᱯᱚᱧᱡ ᱞᱮ ᱠᱟᱡᱤ ᱞᱮᱡᱮ, ᱥᱚᱵᱤᱭᱚ ᱞᱮ ᱠᱟᱡᱤ ᱞᱮᱡᱮ, ᱢᱮᱢᱵᱚᱨ ᱞᱮ ᱠᱟᱡᱤ ᱞᱮᱡᱮ, ᱥᱚᱵᱮ ᱞᱮ ᱠᱟᱡᱤ ᱞᱮᱫ ᱠᱚᱣᱟ᱾ ᱵᱟᱠᱚ ᱮᱢᱟᱫ ᱯᱮᱭᱟ ᱫᱟᱜ? ᱫᱟᱜ ᱫᱚ ᱠᱟᱠᱚ ᱮᱢᱟ ᱠᱟᱫ ᱞᱮᱭᱟ, ᱠᱮᱵᱮ ᱠᱟᱠᱚ ᱮᱢᱟ ᱠᱟᱫ ᱞᱮᱜᱮᱭᱟ᱾ ᱠᱟᱨ ᱱᱤᱢᱤᱱ ᱱᱤᱢᱤᱱ ᱫᱤᱱ ᱞᱮ ᱮᱢ ᱠᱮᱫᱟ, ᱮᱱ ᱨᱮ ᱜᱚᱵᱟ ᱮᱱ ᱨᱮ ᱠᱟ ᱨᱮᱸᱜᱟ᱾ ᱟᱞᱮ ᱛᱚ ᱪᱮᱫ ᱠᱤᱢᱤᱱ ᱠᱚᱞᱮ ᱦᱤᱡᱩᱜ ᱠᱟᱱᱟ᱾ ᱟᱭᱟᱨ ᱢᱩᱱᱢᱩᱥᱤᱧᱮ ᱛᱮ ᱨᱮ ᱡᱤᱠᱮᱴ ᱵᱟᱹᱱᱩᱜ ᱫᱟᱜ᱾ ᱱᱮᱱᱮ ᱛᱮ ᱪᱮᱫ ᱞᱮᱠᱟ ᱵᱟᱹᱱᱩᱜ ᱫᱚ? ᱱᱮ ᱱᱤᱢᱤᱱ ᱥᱟᱱᱤᱧᱮ ᱛᱮᱜᱮ ᱟᱭᱟᱨ ᱛᱮ ᱟᱹᱜᱩ ᱠᱟᱱᱟ᱾ ᱟᱱᱚ ᱫᱟᱛ ᱠᱮ ᱜᱟᱲᱟ ᱛᱮᱞᱮ ᱟᱹᱜᱩᱭ ᱛᱮᱱᱟ ᱚᱲᱟᱱ ᱠᱤᱱᱟ ᱫᱮᱢᱟ᱾ ᱱᱮᱱ ᱦᱟᱛᱚᱨ ᱚᱠᱚᱱ ᱠᱤᱢᱤᱱ ᱛᱟᱭᱱᱮ? ᱦᱮᱸ? ᱱᱮᱱ ᱦᱟᱛᱚᱨ ᱚᱠᱚᱱ ᱠᱤᱢᱤᱱ ᱛᱟᱭᱱᱮ? ᱚᱠᱚᱱ ᱠᱤᱢᱤᱱ ᱚᱠᱟ ᱛᱟᱭᱱᱮ? ᱦᱚᱸ, ᱥᱚᱛᱚ ᱪᱤ ᱵᱟᱱᱚ ᱢᱤᱪᱚ? ᱚᱠᱚᱱ ᱠᱤᱢᱤᱱ ᱚᱠᱟ ᱛᱟᱭᱱᱮ? ᱫᱟᱜ ᱮᱢ ᱛᱮᱠᱚ ᱟᱹᱜᱩ ᱠᱚ ᱢᱮᱱᱛᱮ ᱫᱟᱜ ᱠᱤᱢᱤᱱ ᱛᱟᱭ ᱫᱮ᱾ ᱵᱟᱫ ᱚᱠᱚᱱ ᱠᱤᱢᱤᱱ ᱚᱠᱟ ᱛᱟᱭᱱᱮ? ᱥᱟᱨᱤ ᱠᱟᱡᱮ ᱠᱚᱭ ᱚᱠᱟ ᱛᱟᱭ ᱨᱮᱸᱜᱟ? ᱚᱠᱚᱱ ᱠᱤᱢᱤᱱ ᱛᱮ? ᱮᱱᱛᱮ ᱱᱮᱛᱟᱨ ᱵᱟᱞᱟᱭᱟᱢ ᱵᱚᱱᱫᱩᱭᱟᱢ ᱥᱚᱱᱫᱚᱲᱤ ᱥᱚᱱᱫᱚᱭ ᱠᱚᱨᱞᱮ ᱠᱮᱦᱤ ᱵᱤ ᱱᱟᱭ ᱨᱚᱦᱤ ᱯᱟᱨᱢᱮ, ᱥᱚᱛᱚᱱᱤ᱾ ᱟᱨᱮ, ᱵᱤᱪᱟᱹᱨ ᱥᱚᱱᱤᱵᱟᱨ ᱯᱟᱱᱤ ᱱᱤ ᱛᱚ ᱯᱟᱱᱤ ᱱᱤ ᱱᱟᱭ ᱞᱟᱜᱤᱭᱟ, ᱥᱚᱱᱫᱤ ᱥᱚᱱᱫᱚᱲᱤ ᱠᱚᱨ ᱯᱟᱨᱢᱮ ᱠᱤ? ᱮᱭ ᱯᱟᱱᱤ ᱨᱚᱦᱤᱛᱤᱭᱟ ᱵᱚᱞᱮ ᱡᱟᱭᱠᱚᱨ ᱥᱚᱱᱫᱚᱲᱤ ᱥᱚᱱᱫᱤ ᱠᱚᱨᱪᱚᱱ᱾ ᱱᱟᱭ ᱛᱚ ᱠᱮᱦᱤ ᱵᱤ ᱱᱟᱭ ᱨᱚᱦᱤ ᱢᱮ, ᱥᱚᱛᱚ ᱠᱚᱛᱷᱟ ᱱᱟᱭ ᱨᱚᱦᱤ ᱯᱟᱨᱢᱮ᱾ ᱮᱭ ᱯᱟᱱᱤ ᱥᱚᱵᱫᱟ ᱵᱚᱞᱮ ᱟᱱᱤᱪᱚᱱ ᱵᱚᱦᱩ ᱠᱟᱠᱮ᱾ ᱢᱩᱛᱤ ᱫᱮᱵᱮ ᱮᱭ ᱜᱟᱨ ᱜᱟᱨ, ᱠᱮᱦᱤ ᱵᱤ ᱱᱟᱭ ᱨᱚᱦᱤ ᱢᱮ᱾